ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱱᱚᱣᱟ ᱵᱷᱤᱰᱤᱭᱳ ᱵᱮᱱᱟᱣ ᱨᱮᱱᱟᱜ ᱠᱳᱱᱳ ᱤᱪᱪᱷᱟᱹ ᱫᱚ ᱵᱟᱝ ᱛᱟᱦᱮᱸ ᱠᱟᱱ ᱛᱤᱧᱟᱹ, ᱠᱤᱱᱛᱩ ᱱᱚᱣᱟ ᱪᱮᱱᱮᱞ ᱨᱮᱜᱮ ᱱᱟᱥᱛᱤᱠ ᱞᱮᱠᱟ ᱵᱚᱸᱜᱟ ᱵᱩᱨᱩ ᱵᱟᱹᱱᱩᱜ ᱠᱚᱣᱟ, ᱚᱱᱠᱟ ᱞᱮᱠᱟᱱᱟᱜ ᱠᱟᱛᱷᱟ ᱨᱚᱯᱚᱲ ᱦᱩᱭ ᱠᱟᱱ ᱠᱷᱟᱹᱛᱤᱨ ᱛᱮᱜᱮ ᱱᱚᱣᱟ ᱵᱷᱤᱰᱤᱭᱳ ᱵᱮᱱᱟᱣ ᱛᱤᱧ ᱵᱟᱫᱽᱫᱷᱚᱭᱮᱱᱟ᱾ ᱟᱨ ᱡᱟᱦᱟᱱᱟᱜ ᱠᱟᱛᱷᱟ ᱤᱧ ᱫᱚ ᱠᱷᱤᱞᱟᱯ ᱵᱟᱝ ᱥᱟᱱᱟᱧᱟ, ᱡᱟᱦᱟᱸᱧ ᱞᱟᱹᱭ ᱠᱮᱜᱼᱟ ᱚᱱᱟ ᱠᱚᱨᱟᱣ ᱠᱟᱛᱮ ᱜᱤᱧ ᱟᱲᱟᱜᱟ᱾ ᱤᱧ ᱫᱚ ᱵᱟᱝ ᱛᱚ ᱵᱟᱝ, ᱥᱟᱱᱛᱟᱲ ᱠᱟᱹᱱᱟᱹᱧ, ᱥᱟᱱᱛᱟᱲ ᱞᱮᱠᱟ ᱨᱩᱞᱥ ᱤᱧ ᱫᱚᱦᱚ ᱥᱟᱱᱟᱧᱟ᱾ ᱚᱱᱟ ᱠᱷᱟᱹᱛᱤᱨ ᱜᱮ ᱤᱧ ᱫᱚ ᱚᱱᱟ ᱵᱮᱱᱟᱣ ᱛᱤᱧ ᱵᱟᱫᱽᱫᱷᱚᱭᱮᱱᱟ᱾ ᱟᱫᱚ ᱡᱟᱦᱟᱱᱟᱜ ᱵᱷᱩᱞ ᱨᱮᱫᱚ ᱯᱮ ᱤᱠᱟᱹ ᱠᱟᱹᱧᱟ, ᱴᱷᱤᱠ ᱜᱮᱭᱟ? ᱚᱱᱟ ᱵᱷᱤᱰᱤᱭᱳ ᱨᱮᱠᱤ ᱡᱟᱦᱟᱱᱟᱜ ᱵᱮᱡᱩᱠᱛᱤ ᱞᱮᱠᱟᱱᱟᱜ ᱤᱧ ᱢᱮᱱ ᱠᱟᱫᱟ? ᱡᱩᱠᱛᱤ ᱞᱮᱠᱟᱱᱟᱜ ᱠᱟᱛᱷᱟᱧ ᱢᱮᱱ ᱠᱟᱫᱟ, ᱚᱱᱟ ᱟᱯᱮ ᱧᱮᱞ ᱛᱟᱵᱚᱱ ᱯᱮ᱾ ᱛᱮᱦᱮᱧ ᱫᱚᱵᱚᱱ ᱜᱟᱯᱟᱞᱢᱟᱨᱟᱜᱼᱟ ᱡᱟᱦᱟᱸ ᱱᱚᱣᱟ ᱥᱟᱭᱮᱱᱥ ᱵᱷᱟᱨᱥᱮᱥ ᱵᱚᱸᱜᱟ ᱫᱟᱲᱮ, ᱚᱱᱟ ᱵᱟᱨᱮᱛᱮ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ᱾ ᱛᱚ ᱚᱱᱟ ᱠᱚ ᱵᱟᱨᱮ ᱛᱮᱵᱚᱱ ᱨᱚᱯᱚᱲᱟ, ᱴᱷᱤᱠ ᱜᱮᱭᱟ? ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱣᱟ ᱵᱷᱤᱰᱤᱭᱳ ᱨᱮ ᱢᱤᱫᱴᱮᱱ ᱜᱚᱢᱠᱮ ᱠᱚᱢᱮᱱᱴ ᱟᱠᱟᱫ ᱛᱟᱵᱚᱱᱟᱭ᱾ ᱛᱚ ᱟᱫᱚ ᱚᱱᱠᱟᱱ ᱠᱚ ᱟᱫᱚ ᱜᱚᱢᱠᱮ ᱠᱚ ᱵᱟᱝᱠᱚ ᱠᱚᱢᱮᱱᱴ ᱵᱟᱲᱟᱭ ᱛᱟᱵᱚᱱᱟ᱾ ᱛᱚ ᱱᱩᱠᱤᱱ ᱜᱚᱢᱠᱮ ᱛᱟᱹᱠᱤᱱ ᱠᱤᱱ ᱠᱚᱢᱮᱱᱴ ᱟᱠᱟᱫᱟ, ᱚᱱᱟᱜᱮ ᱟᱭᱢᱟ ᱟᱭᱢᱟ ᱥᱟᱨᱦᱟᱣ᱾ ᱜᱚᱢᱠᱮ ᱛᱟᱹᱠᱤᱱ ᱫᱚᱠᱤᱱ ᱦᱩᱭᱩᱜ ᱠᱟᱱᱟ STR Murmu ᱜᱚᱢᱠᱮ ᱛᱟᱹᱠᱤᱱ᱾ ᱞᱟᱹᱭ ᱫᱟᱹᱠᱤᱱ ᱡᱮ, "ᱵᱚᱠᱟ ᱠᱟᱱᱟᱢ ᱰᱮᱥ ᱜᱚᱢᱠᱮ, ᱡᱩᱫᱤ ᱵᱚᱸᱜᱟ ᱢᱮᱱᱟᱭᱟ᱾" ᱚᱱᱟ ᱡᱟᱦᱟᱸ ᱠᱚᱢᱮᱱᱴ ᱯᱮ ᱧᱮᱞ ᱫᱟᱲᱮᱭᱟᱜ ᱠᱟᱱᱟ, ᱚᱱᱟ ᱯᱟᱲᱦᱟᱣ ᱛᱟᱵᱚᱱ ᱯᱮ ᱟᱨ ᱵᱩᱡᱽ ᱛᱟᱵᱚᱱ ᱯᱮ᱾ ᱛᱟᱨᱯᱚᱨ ᱟᱨ ᱢᱤᱫᱴᱮᱱ ᱠᱚᱢᱮᱱᱴ ᱵᱚᱱ ᱯᱟᱲᱦᱟᱣ ᱞᱮᱜᱮ, ᱜᱚᱢᱠᱮ ᱛᱟᱹᱠᱤᱱ ᱪᱮᱫ ᱠᱤᱱ ᱢᱮᱱᱫᱟ, ᱚᱱᱠᱟ ᱞᱮᱠᱟ ᱨᱤᱯᱞᱟᱭ ᱵᱚᱱ ᱮᱢᱟ ᱠᱤᱱᱟ᱾ ᱵᱚᱸᱜᱟ ᱫᱟᱲᱮ ᱟᱨ ᱥᱟᱭᱮᱱᱥ ᱫᱟᱲᱮ ᱢᱚᱪᱟ ᱠᱟᱛᱷᱟ ᱛᱮᱫᱚ ᱵᱟᱝ ᱯᱨᱚᱢᱟᱱᱚᱜᱼᱟ᱾ ᱥᱚᱱᱚᱛ ᱴᱩᱰᱩ ᱜᱚᱢᱠᱮ ᱛᱟᱹᱠᱤᱱ ᱠᱟᱱᱟ ᱠᱤᱱ, ᱡᱟ ᱠᱤᱱ ᱠᱚᱢᱮᱱᱴ ᱟᱠᱟᱫ ᱱᱚᱣᱟ ᱫᱚ᱾ ᱱᱩᱠᱤᱱ ᱜᱚᱢᱠᱮ ᱛᱟᱹᱠᱤᱱ ᱠᱤᱱ ᱵᱩᱡᱽ ᱫᱟᱲᱮ ᱟᱠᱟᱫᱟ ᱡᱮ ᱱᱩᱭ ᱫᱚ ᱵᱷᱟᱹᱣᱩᱨ ᱜᱤᱫᱽᱨᱟᱹ ᱠᱟᱱᱟᱭ, ᱵᱚᱸᱜᱟ ᱫᱟᱲᱮ ᱪᱮᱫ ᱦᱚᱸ ᱵᱟᱹᱱᱩᱜ ᱛᱟᱭᱟ, ᱪᱟᱸᱫ ᱜᱩᱨᱩ ᱚᱡᱷᱟ ᱱᱟᱭᱠᱮ ᱥᱮ ᱪᱤᱞᱤ ᱦᱚᱸ ᱵᱟᱝ ᱠᱟᱱᱟᱭ᱾ ᱛᱚ ᱱᱚᱣᱟ ᱫᱚ ᱴᱷᱤᱠ ᱜᱮᱭᱟ, ᱠᱤᱱᱛᱩ ᱡᱩᱠᱛᱤ ᱛᱮ ᱪᱟᱞᱟᱜ ᱠᱟᱱᱟ ᱠᱚ, ᱦᱮᱸ ᱥᱮ ᱵᱟᱝ? ᱟᱹᱞᱤᱧ ᱦᱚᱸ ᱡᱩᱠᱛᱤ ᱞᱤᱧ ᱩᱫᱩᱜ ᱮᱫᱟ, ᱩᱱᱠᱩ ᱦᱚᱸ ᱡᱩᱠᱛᱤ ᱠᱚ ᱩᱫᱩᱜᱟ᱾ ᱡᱟᱦᱟᱸᱭ ᱠᱚ ᱢᱮᱱᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱩᱱᱠᱩ ᱦᱚᱸ ᱡᱩᱠᱛᱤ ᱠᱚ ᱩᱫᱩᱜᱟ ᱟᱨ ᱟᱹᱞᱤᱧ ᱦᱚᱸ ᱡᱩᱠᱛᱤ ᱞᱤᱧ ᱩᱫᱩᱜᱟ᱾ ᱠᱤᱱᱛᱩ ᱟᱵᱚ ᱛᱟᱞᱟᱨᱮ ᱠᱷᱟᱹᱯᱟᱹᱨᱤ ᱛᱟᱯᱟᱢ ᱠᱷᱟᱡ ᱫᱚ ᱞᱟᱵᱷ ᱫᱚ ᱵᱟᱹᱱᱩᱜᱼᱟ ᱛᱚ, ᱦᱮᱸ ᱥᱮ ᱵᱟᱝ? ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱭ ᱥᱟᱭᱮᱱᱴᱤᱥᱴ, ᱟᱥᱚᱞ ᱥᱟᱭᱮᱱᱴᱤᱥᱴ, ᱩᱱᱠᱩ ᱫᱚ ᱨᱤᱞᱮᱠᱥ ᱨᱮ ᱢᱮᱱᱟᱜ ᱠᱚᱣᱟ᱾ ᱟᱨ ᱡᱟᱦᱟᱸᱭ ᱟᱥᱚᱞ ᱡᱟᱱ ᱜᱩᱨᱩ ᱚᱡᱷᱟ ᱥᱮ ᱱᱟᱭᱠᱮ, ᱩᱱᱠᱩ ᱠᱚᱫᱚ ᱨᱤᱞᱮᱠᱥ ᱨᱮ ᱢᱮᱱᱟᱜ ᱠᱚᱣᱟ᱾ ᱛᱟᱦᱚᱞᱮ ᱛᱟᱞᱟᱨᱮ ᱟᱵᱚ ᱠᱷᱟᱹᱯᱟᱹᱨᱤ ᱛᱟᱯᱟᱢ ᱠᱟᱛᱮ ᱞᱟᱵᱷ ᱢᱮᱱᱟᱜᱼᱟ ᱠᱤ? ᱦᱮᱸ ᱥᱮ ᱵᱟᱝ? ᱟᱵᱚ ᱠᱷᱟᱹᱯᱟᱹᱨᱤ ᱛᱟᱯᱟᱢ ᱠᱟᱛᱮ ᱫᱚ ᱠᱳᱱᱳ ᱯᱷᱟᱭᱫᱟ ᱵᱟᱹᱱᱩᱜᱼᱟ᱾ ᱱᱩᱠᱤᱱ ᱠᱤᱱ ᱞᱟᱹᱭᱫᱟ ᱡᱮ ᱢᱚᱪᱟ ᱠᱟᱛᱷᱟ ᱛᱮᱫᱚ ᱵᱟᱝ ᱯᱨᱚᱢᱟᱱᱚᱜᱼᱟ ᱥᱟᱭᱮᱱᱥ ᱫᱟᱲᱮ ᱟᱨ ᱵᱚᱸᱜᱟ ᱫᱟᱲᱮ ᱫᱚ᱾ ᱥᱚᱝᱵᱤᱫᱷᱟᱱ ᱢᱤᱫᱴᱮᱱ ᱥᱤᱥᱴᱮᱢ ᱞᱟᱹᱭ ᱦᱩᱭ ᱞᱮᱱ ᱜᱮ, ᱡᱟᱦᱟᱸ ᱠᱚ ᱢᱮᱱᱮᱫ ᱯᱷᱩ ᱢᱚᱱᱛᱚᱨ, ᱡᱷᱟᱲ ᱯᱷᱩᱸᱠ, ᱡᱟᱹᱫᱩ ᱢᱚᱱᱛᱚᱨ ᱛᱮ ᱦᱚᱲ ᱵᱮᱥ ᱵᱟᱢ ᱫᱟᱲᱮᱣᱟᱭᱟ᱾ ᱚᱱᱟ ᱞᱟᱹᱜᱤᱫ ᱢᱤᱫᱴᱮᱱ ᱫᱷᱟᱨᱟ ᱢᱮᱱᱟᱜᱼᱟ᱾ ᱛᱟᱦᱚᱞᱮ ᱱᱚᱛᱮᱢ ᱢᱮᱱᱫᱟ ᱡᱮ ᱯᱨᱚᱢᱟᱱ ᱩᱫᱩᱜᱽ ᱢᱮ, ᱵᱚᱸᱜᱟ ᱵᱩᱨᱩ ᱢᱮᱱᱟᱭ ᱠᱷᱟᱱ ᱫᱚ᱾ ᱛᱟᱦᱚᱞᱮ ᱩᱱᱤ ᱡᱟᱦᱟᱸᱭ ᱦᱚᱲᱮ ᱵᱮᱥᱮ ᱠᱟᱱᱟᱭ ᱚᱝ ᱡᱷᱟᱲ ᱛᱮ, ᱚᱝ ᱡᱷᱟᱲ ᱛᱮ ᱵᱮᱥᱮ ᱠᱟᱱᱟᱭ, ᱵᱚᱸᱜᱟ ᱫᱟᱲᱮ ᱛᱮ ᱵᱮᱥᱮ ᱠᱟᱱᱟᱭ, ᱟᱨ ᱩᱱ ᱥᱚᱢᱚᱭ ᱫᱚ ᱞᱟᱹᱭᱫᱟ ᱡᱮ ᱱᱚᱣᱟ ᱫᱚ ᱵᱟᱝ ᱜᱟᱱᱚᱜᱼᱟ, ᱡᱷᱟᱲ ᱠᱚᱫᱚ ᱵᱟᱝ ᱜᱟᱱᱚᱜᱼᱟ, ᱠᱟᱞᱟ ᱡᱟᱹᱫᱩ, ᱚᱱᱠᱟ ᱞᱮᱠᱟᱱᱟᱜ ᱠᱟᱹᱢᱤ ᱦᱚᱨᱟ ᱫᱚ ᱵᱟᱝ ᱜᱟᱱᱚᱜᱼᱟ, ᱚᱱᱟ ᱞᱟᱹᱜᱤᱫ ᱡᱮᱞᱮᱢ ᱪᱟᱞᱟᱜᱼᱟ᱾ ᱛᱟᱦᱚᱞᱮ ᱵᱚᱸᱜᱟ ᱫᱟᱲᱮᱢ ᱩᱫᱩᱜ ᱞᱮᱠᱷᱟᱱ ᱚᱱᱟ ᱞᱟᱹᱜᱤᱫ ᱟᱨᱚ ᱫᱷᱟᱨᱟ ᱢᱮᱱᱟᱜᱼᱟ, ᱦᱮᱸ ᱥᱮ ᱵᱟᱝ? ᱛᱟᱦᱚᱞᱮ ᱵᱚᱸᱜᱟ ᱫᱟᱲᱮ ᱦᱚᱸ ᱧᱮᱞ ᱥᱟᱱᱟᱭᱮᱫ ᱢᱮᱭᱟ ᱱᱚᱝᱠᱟᱛᱮ, ᱟᱨ ᱱᱚᱛᱮ ᱛᱮᱢ ᱞᱟᱹᱭᱫᱟ ᱡᱮ ᱱᱚᱣᱟ ᱞᱟᱹᱜᱤᱫ ᱫᱚ ᱟᱞᱟᱫᱟ ᱫᱷᱟᱨᱟ ᱢᱮᱱᱟᱜᱼᱟ ᱥᱚᱝᱵᱤᱫᱷᱟᱱ ᱨᱮ᱾ ᱡᱷᱟᱲ ᱯᱷᱩᱸᱠ, ᱚᱝ ᱡᱷᱟᱲ, ᱡᱟᱹᱫᱩ ᱢᱚᱱᱛᱨᱚ ᱛᱮ ᱦᱚᱲ ᱵᱮᱥ ᱵᱟᱝ ᱜᱟᱱᱚᱜᱼᱟ᱾ ᱱᱚᱣᱟ ᱞᱟᱹᱜᱤᱫ ᱫᱚ ᱡᱮᱞ ᱦᱚᱸ ᱪᱟᱞᱟᱣ ᱫᱟᱲᱮᱭᱟᱜᱼᱟ᱾ ᱱᱚᱛᱮᱢ ᱞᱟᱹᱭᱫᱟ ᱡᱮ ᱵᱚᱸᱜᱟ ᱵᱩᱨᱩ ᱢᱮᱱᱟᱜ ᱠᱚᱣᱟ ᱥᱮ ᱵᱟᱝ ᱯᱨᱚᱢᱟᱱ ᱩᱫᱩᱜᱽ ᱢᱮ, ᱟᱨ ᱱᱚᱛᱮᱢ ᱞᱟᱹᱭᱫᱟ ᱡᱮ ᱡᱮᱞ ᱦᱚᱸᱢ ᱪᱟᱞᱟᱣ ᱫᱟᱲᱮᱭᱟᱜᱼᱟ ᱱᱚᱣᱟᱛᱮ ᱡᱩᱫᱤᱢ ᱩᱫᱩᱜᱟ᱾ ᱛᱟᱦᱚᱞᱮ ᱩᱱᱤ ᱫᱚ ᱢᱟᱱᱮ ᱪᱮᱫ ᱮ ᱪᱤᱠᱟᱹᱭᱟ? ᱱᱚᱛᱮ ᱯᱨᱚᱢᱟᱱ ᱦᱚᱸ ᱧᱮᱞ ᱥᱟᱱᱟᱭᱮᱫ ᱢᱮᱭᱟ, ᱱᱚᱛᱮ ᱫᱷᱟᱨᱟ ᱦᱚᱸᱢ ᱩᱫᱩᱜ ᱟᱭ ᱠᱟᱱᱟ᱾ ᱛᱟᱦᱚᱞᱮ ᱱᱚᱣᱟ ᱨᱮᱱᱟᱜ ᱪᱮᱫ ᱠᱚᱱᱰᱤᱥᱚᱱ ᱠᱟᱱᱟ? ᱵᱩᱡᱽ ᱛᱟᱵᱚᱱ ᱯᱮ, ᱠᱟᱹᱴᱤᱡ ᱫᱤᱢᱟᱜᱽ ᱪᱟᱞᱟᱣ ᱛᱟᱵᱚᱱ ᱯᱮ᱾ ᱟᱨ ᱚᱱᱟ ᱫᱚ ᱦᱩᱭᱩᱜ ᱠᱟᱱᱟ, ᱡᱩᱫᱤ ᱵᱟᱹᱲᱤᱡ ᱠᱚ ᱠᱚᱨᱟᱣᱟ, ᱚᱝ ᱡᱷᱟᱲ ᱯᱷᱩᱸᱠ ᱛᱮ ᱡᱟᱦᱟᱸᱭ ᱠᱚ ᱴᱷᱚᱠ ᱵᱟᱡᱮᱫ ᱠᱚᱣᱟ, ᱩᱱᱠᱩ ᱠᱚ ᱞᱟᱹᱜᱤᱫ ᱱᱚᱣᱟ ᱡᱮᱞ ᱫᱚ, ᱛᱷᱟᱱᱟ ᱫᱚ ᱥᱮ ᱥᱚᱝᱵᱤᱫᱷᱟᱱ ᱨᱮᱱᱟᱜ ᱫᱷᱟᱨᱟ ᱫᱚ᱾ ᱛᱚ ᱚᱱᱟ ᱦᱚᱸ ᱵᱩᱡᱽ ᱨᱮᱱᱟᱜ ᱢᱮᱱᱟᱜᱼᱟ᱾ ᱚᱝ ᱡᱷᱟᱲ ᱯᱷᱩᱸᱠ ᱛᱮ ᱡᱟᱦᱟᱸᱭ ᱡᱩᱫᱤ ᱦᱚᱲ ᱡᱩᱫᱤ ᱴᱷᱚᱠᱟᱣ ᱠᱚ ᱠᱷᱟᱱᱮ, ᱩᱱ ᱥᱚᱢᱚᱭ ᱩᱱᱤ ᱫᱚ ᱡᱮᱞᱮ ᱪᱟᱞᱟᱜᱼᱟ᱾ ᱪᱮᱫ ᱞᱮᱠᱟ ᱠᱟᱛᱮ ᱮᱡᱽᱵᱮᱥᱴ ᱨᱮ ᱠᱚ ᱵᱮᱱᱟᱣ ᱠᱟᱫᱟ, ᱵᱚᱱ ᱵᱩᱡᱽ ᱫᱟᱲᱮᱭᱟᱜᱼᱟ ᱛᱚ ᱱᱤᱭᱟᱹ ᱫᱚ᱾ ᱟᱹᱞᱤᱧ ᱦᱚᱸ ᱟᱵᱮᱱ ᱞᱮᱠᱟᱱ ᱜᱮ ᱥᱟᱫᱷᱟᱨᱚᱱ ᱦᱚᱲ ᱠᱟᱱᱟᱞᱤᱧ᱾ ᱡᱩᱫᱤ ᱢᱟᱨᱟᱝ ᱥᱟᱭᱮᱱᱴᱤᱥᱴ ᱞᱤᱧ ᱦᱩᱭ ᱠᱚᱜᱼᱟ, ᱵᱟᱠᱷᱟᱱ ᱢᱟᱨᱟᱝ ᱱᱟᱭᱠᱮ, ᱡᱟᱦᱟᱸ ᱞᱮᱠᱟᱱ ᱚᱱᱠᱟ ᱞᱮᱠᱟᱱ ᱠᱚ ᱡᱟᱦᱟᱱᱟᱜ ᱡᱩᱫᱤ ᱞᱤᱧ ᱦᱩᱭ ᱠᱚᱜᱼᱟ, ᱮᱸᱰᱮᱠᱷᱟᱱ ᱫᱚ ᱡᱟᱦᱟᱱᱟᱜ ᱵᱮᱱ ᱢᱮᱱ ᱫᱟᱲᱮᱭᱟᱜ ᱠᱮᱭᱟ᱾ ᱠᱤᱱᱛᱩ ᱟᱞᱟᱝ ᱫᱚ ᱥᱟᱫᱷᱟᱨᱚᱱ ᱦᱚᱲ ᱠᱟᱱᱟᱞᱟᱝ, ᱵᱟᱱᱟ ᱦᱚᱲ ᱜᱮ ᱥᱤᱢᱯᱤᱞ ᱦᱚᱲ, ᱛᱟᱦᱚᱞᱮ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜᱼᱟ, ᱦᱮᱸ ᱥᱮ ᱵᱟᱝ? ᱴᱷᱤᱠ ᱜᱮᱭᱟ, ᱛᱮᱦᱮᱧ ᱫᱚ ᱚᱱᱠᱟ ᱞᱮᱠᱟ ᱵᱟᱝᱵᱚᱱ ᱨᱚᱯᱚᱲ ᱫᱟᱲᱮᱭᱟᱫᱟ, ᱚᱠᱛᱚ ᱚᱱᱠᱟ ᱞᱮᱠᱟ ᱵᱟᱹᱱᱩᱜᱼᱟ, ᱛᱚ ᱮᱴᱟᱜ ᱫᱤᱱ ᱟᱨᱚ ᱵᱚᱱ ᱨᱚᱯᱚᱲᱟ ᱦᱟᱸᱜ ᱥᱚᱢᱚᱭ ᱧᱮᱞ ᱠᱟᱛᱮᱫ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱪᱚᱞᱚ ᱛᱚᱵᱮ ᱥᱟᱱᱟᱢ ᱠᱚ ᱡᱚᱦᱟᱨ᱾